ᱚᱱᱚᱞ ᱨᱮᱱᱟᱜ ᱧᱩᱛᱩᱢ ᱫᱚ ᱦᱚᱲ ᱫᱚ ᱦᱚᱲ ᱜᱮ, ᱦᱚᱲᱚᱜ ᱟᱢ ᱛᱤᱥ? ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱚᱨᱥᱚᱝ ᱫᱚ ᱛᱮᱦᱮᱧ ᱞᱟᱭᱼᱞᱟᱠᱪᱟᱨ, ᱫᱷᱚᱨᱚᱢ ᱠᱚᱢᱚᱨᱚᱢ ᱵᱷᱮᱜᱟᱨ ᱦᱟᱹᱴᱤᱧ, ᱢᱟᱹᱱ ᱢᱚᱦᱚᱛ ᱢᱟᱹᱱᱢᱤ ᱵᱟᱧᱪᱟᱣ ᱨᱮ ᱵᱟᱹᱱᱩᱜ ᱠᱚᱣᱟ ᱚᱠᱚᱭ ᱦᱚᱸ ᱛᱮᱦᱮᱧ᱾ ᱢᱟᱱᱣᱟ ᱦᱳ, ᱱᱚᱣᱟ ᱜᱷᱳᱨ ᱠᱩᱞᱤ ᱨᱮᱱᱟᱜ ᱵᱟᱨᱟᱵᱟᱨᱤ ᱚᱠᱛᱚ ᱨᱮ ᱛᱤᱸᱜᱩ ᱜᱟᱢ ᱯᱟᱛᱟᱣ ᱠᱟᱛᱮ ᱟᱢ ᱚᱠᱟ ᱞᱮᱠᱟᱱᱟᱜ ᱪᱤᱛᱟᱹᱨᱮᱢ ᱧᱮᱞ ᱮᱫᱟ? ᱟᱨ ᱟᱢ ᱡᱟᱦᱟᱸ ᱪᱤᱛᱟᱹᱨᱮᱢ ᱧᱮᱞ ᱧᱟᱢ ᱮᱫ ᱫᱚ, ᱚᱱᱟᱛᱮ ᱟᱢ ᱚᱠᱟ ᱞᱮᱠᱟ ᱥᱤᱠᱷᱱᱟᱹᱛᱮᱢ ᱦᱟᱢᱮᱴ ᱡᱚᱝ ᱠᱟᱱᱟ? ᱦᱳᱭ, ᱧᱮᱞᱟᱜ ᱫᱚᱧ ᱧᱮᱞ ᱢᱮ, ᱨᱚᱲᱟᱜ ᱫᱚ ᱨᱚᱲ ᱢᱮ, ᱥᱮᱬᱟ ᱞᱮᱠᱟᱱᱟᱜ ᱠᱷᱟᱱ ᱦᱟᱹᱨ ᱥᱟᱢᱴᱟᱣ ᱠᱟᱛᱮ ᱥᱮᱬᱟ ᱡᱚᱝ ᱢᱮ, ᱯᱨᱚᱛᱤᱵᱟᱫ ᱞᱮᱠᱟᱱᱟᱜ ᱠᱷᱟᱱ ᱚᱛᱟᱭ ᱢᱮ, ᱟᱨ ᱥᱟᱦᱟᱜ ᱞᱮᱠᱟᱱᱟᱜ ᱠᱷᱟᱱ ᱟᱹᱲᱤᱥ ᱟᱛᱮ ᱞᱮᱵᱫᱟ ᱜᱤᱰᱤ ᱠᱟᱜ ᱢᱮ᱾ ᱵᱟᱝᱠᱷᱟᱱ ᱟᱢ ᱫᱚ ᱡᱚᱛᱷᱟᱛ ᱴᱷᱟᱶ ᱟᱨ ᱨᱚᱲ ᱨᱮᱱᱟᱜ ᱫᱟᱣ ᱧᱟᱢ ᱠᱷᱚᱱᱟᱜ ᱫᱚᱢ ᱯᱩᱪᱩᱡ ᱨᱮᱢ ᱛᱟᱦᱮᱱᱟ᱾ ᱥᱟᱶᱛᱮ ᱟᱢᱟᱜ ᱢᱟᱹᱱᱢᱤ ᱡᱚᱱᱚᱢ ᱨᱮᱱᱟᱜ ᱥᱚᱨᱮᱥ ᱩᱯᱨᱩᱢ ᱯᱷᱟᱨᱠᱟᱣ ᱢᱟᱨᱩᱲ ᱯᱩᱴᱩᱨ ᱧᱩᱨᱩᱜ ᱛᱟᱢ ᱞᱮᱠᱟ᱾ ᱩᱱᱫᱚ ᱟᱢᱨᱮᱱ ᱚᱝᱥᱚ, ᱵᱚᱝᱥᱚ, ᱜᱩᱥᱴᱤ, ᱵᱤᱨᱟᱹᱫᱟᱹᱞᱤ, ᱡᱟᱹᱛᱤ, ᱫᱷᱚᱨᱚᱢ, ᱥᱟᱶᱛᱟ, ᱥᱟᱶᱦᱮᱫ, ᱯᱟᱹᱨᱥᱤ, ᱯᱟᱹᱨᱤᱥ ᱚᱠᱟ ᱦᱚᱸ ᱯᱟᱸᱡᱟᱛᱮ ᱵᱟᱢ ᱧᱟᱢᱟ᱾ ᱠᱷᱟᱹᱞᱤ ᱩᱱᱫᱚ ᱦᱟᱭᱪᱚᱜ ᱠᱟᱛᱮ ᱟᱛᱨᱟ ᱦᱚᱨ ᱨᱮ ᱛᱤᱸᱜᱩ ᱠᱟᱛᱮ ᱠᱩᱠᱞᱤ ᱦᱮᱡ ᱟᱢᱟ, "ᱤᱧ ᱫᱚ ᱚᱠᱚᱭ?" ᱫᱤᱥᱚᱢ ᱛᱟᱞᱟᱨᱮ, ᱦᱚᱲ ᱛᱟᱞᱟᱨᱮ ᱵᱟᱧᱪᱟᱣ ᱛᱚ ᱢᱤᱱᱟᱹᱧᱟ, ᱛᱚᱵᱮ ᱠᱷᱟᱱ ᱡᱚᱛᱷᱟᱛ ᱦᱚᱲ ᱠᱟᱹᱱᱟᱹᱧ ᱛᱚ? ᱱᱟᱦᱟᱜ ᱫᱚ ᱢᱟᱹᱱᱢᱤ ᱥᱟᱞᱟᱜ ᱢᱟᱹᱱᱢᱤᱭᱟᱜ ᱥᱟᱹᱜᱟᱹᱭ ᱦᱟᱹᱯᱤᱫ ᱦᱤᱡᱩᱜ ᱠᱟᱱᱟ᱾ ᱟᱛᱳ ᱚᱲᱟᱜ ᱨᱮᱱᱟᱜ ᱥᱩᱞᱩᱠ ᱱᱤᱨᱟᱹᱭ ᱦᱚᱸ ᱵᱟᱹᱭ ᱵᱟᱹᱭ ᱛᱮ ᱟᱫ ᱤᱫᱤᱜ ᱠᱟᱱᱟ᱾ ᱜᱟᱛᱮ ᱥᱟᱞᱟᱜ ᱜᱟᱛᱮᱭᱟᱜ ᱠᱟᱛᱷᱟ ᱦᱚᱸ ᱵᱟᱝ ᱯᱟᱱᱛᱮᱜ ᱠᱟᱱᱟ᱾ ᱫᱩᱞᱟᱹᱲ ᱥᱟᱞᱟᱜ ᱫᱩᱞᱟᱹᱲᱤᱭᱟᱹᱣᱟᱜ ᱢᱚᱱᱮ ᱦᱚᱸ ᱵᱟᱝ ᱢᱤᱞᱚᱜ ᱠᱟᱱᱟ᱾ ᱟᱯᱟ ᱦᱚᱯᱚᱱ ᱛᱟᱞᱟᱨᱮ ᱮᱯᱲᱮ ᱮᱯᱲᱮ ᱨᱚᱯᱚᱲᱚᱜ ᱠᱟᱱᱟ᱾ ᱥᱚᱝᱥᱟᱨ ᱨᱮ ᱜᱷᱟᱨᱚᱸᱡᱽ ᱵᱷᱩᱭᱞᱩ ᱤᱫᱤᱜ ᱠᱟᱱᱟ᱾ ᱚᱱᱟᱛᱮ ᱥᱤ ᱯᱩᱨᱩᱥ ᱚᱠᱟ ᱞᱮᱠᱟ ᱦᱚᱸ ᱨᱚᱯᱚᱲ ᱨᱮ ᱛᱟᱭ ᱛᱟᱭᱚᱠ ᱛᱟᱲᱟᱢ ᱵᱟᱲᱟ ᱡᱚᱝ ᱠᱟᱱᱟ ᱠᱚ᱾ ᱢᱟᱹᱱᱢᱤ ᱫᱩᱞᱟᱹᱲ, ᱫᱤᱥᱚᱢ ᱫᱩᱞᱟᱹᱲ, ᱥᱟᱶᱛᱟ ᱥᱚᱢᱟᱡᱽ ᱥᱟᱶᱦᱮᱫ ᱪᱮᱛᱟᱱ ᱫᱚᱨᱚᱡᱽ ᱜᱚᱨᱚᱡᱽ ᱥᱚᱦᱟᱜᱽ ᱦᱚᱸ ᱡᱮᱱᱚ ᱵᱟᱹᱭ ᱵᱟᱹᱭ ᱛᱮ ᱢᱟᱹᱱᱢᱤ ᱴᱷᱮᱱ ᱠᱷᱚᱱ ᱥᱟᱦᱟ ᱤᱫᱤᱜ ᱠᱟᱱᱟ᱾ ᱱᱟᱦᱟᱜ ᱫᱚ ᱠᱷᱟᱹᱞᱤ ᱢᱟᱹᱱᱢᱤ ᱟᱯᱱᱟᱨᱟᱜ ᱠᱟᱛᱷᱟ ᱜᱮᱠᱚ ᱩᱭᱦᱟᱹᱨ ᱮᱫᱟ᱾ ᱟᱯᱱᱟᱨᱟᱜ ᱥᱩᱠ ᱫᱩᱠ ᱵᱚᱱ ᱧᱮᱞ ᱮᱫᱟ ᱟᱨ ᱥᱟᱨᱛᱷᱚᱯᱚᱨ ᱞᱮᱠᱟ ᱵᱚᱱ ᱠᱟᱹᱢᱤ ᱞᱟᱹᱜᱤᱫᱚᱜ ᱠᱟᱱᱟ᱾ ᱟᱨ ᱡᱟᱛᱮ ᱵᱟᱪᱷᱟᱜ ᱢᱟ, ᱟᱯᱱᱟᱨᱟᱜ ᱡᱤᱭᱚᱱ ᱠᱷᱟᱸᱰᱟᱣ ᱱᱟᱯᱟᱭ ᱛᱮ ᱛᱚᱸᱜᱮ ᱤᱫᱤ ᱞᱮᱠᱷᱟᱱ ᱜᱮ ᱡᱮᱱᱚ ᱫᱤᱥᱚᱢ ᱨᱮᱱᱟᱜ, ᱟᱯᱱᱟᱨᱟᱜ ᱫᱷᱟᱹᱨᱛᱤ ᱨᱮᱱᱟᱜ ᱥᱚᱨᱮᱥ ᱫᱩᱠ ᱥᱟᱱᱛᱤ ᱟᱹᱛᱭᱟᱹᱣ ᱠᱮᱫ ᱞᱮᱠᱟ ᱵᱚᱱ ᱢᱚᱱᱮ ᱦᱩᱭ ᱡᱚᱝᱟᱜ ᱠᱟᱱᱟ᱾ ᱫᱤᱥᱚᱢ ᱟᱨ ᱫᱤᱥᱩᱣᱟᱹᱣᱟᱜ ᱠᱟᱛᱷᱟ ᱩᱭᱦᱟᱹᱨ ᱵᱷᱟᱵᱽᱱᱟ ᱞᱮᱠᱷᱟᱱ ᱜᱮ ᱚᱠᱛᱚ ᱜᱮ ᱵᱟᱵᱚᱱ ᱧᱟᱢ ᱮᱫᱟ᱾ ᱢᱮᱱᱠᱷᱟᱱ ᱢᱟᱹᱱᱢᱤᱭᱟᱜ ᱢᱚᱱᱮ ᱨᱮ ᱱᱚᱣᱟ ᱠᱩᱪᱤᱛ ᱩᱭᱦᱟᱹᱨ ᱵᱷᱟᱵᱽᱱᱟ ᱚᱠᱟ ᱠᱷᱚᱱ ᱥᱮᱴᱮᱨ ᱟᱠᱟᱱᱟ? ᱦᱚᱲᱢᱚ ᱨᱮ ᱢᱟᱹᱱᱢᱤᱭᱟᱜ ᱨᱩᱯ ᱛᱟᱦᱮᱸ ᱠᱟᱛᱮ ᱨᱮᱦᱚᱸ, ᱛᱟᱦᱞᱮ ᱠᱤ ᱟᱵᱚ ᱫᱚ ᱡᱚᱛᱷᱟᱛ ᱦᱚᱲ ᱵᱟᱝ ᱵᱚᱱ ᱦᱩᱭ ᱫᱟᱲᱮ ᱠᱟᱱᱟ? ᱚᱠᱚᱭ ᱵᱟᱰᱟᱭᱟ? ᱱᱟᱦᱟᱜ ᱫᱚ ᱠᱚᱢᱯᱤᱴᱤᱥᱚᱱ ᱨᱮᱭᱟᱜ ᱡᱩᱜᱽ᱾ ᱥᱟᱱᱟᱢ ᱠᱟᱹᱢᱤ ᱠᱟᱡᱽ, ᱚᱞᱚᱜ ᱯᱟᱲᱦᱟᱣ ᱠᱷᱚᱱ ᱜᱤᱫᱟᱹᱨ ᱱᱚᱣᱟ ᱵᱚᱥᱢᱚᱛᱟ ᱛᱮᱭ ᱦᱮᱡ ᱮᱱ ᱛᱟᱭᱚᱢ ᱠᱷᱚᱱ ᱜᱮ ᱵᱩᱡᱷᱟᱹᱣ ᱮ ᱦᱩᱭᱩᱜ ᱠᱟᱱᱟ ᱡᱮ ᱟᱢ ᱫᱚ ᱢᱟᱨᱟᱝᱚᱜ ᱦᱩᱭᱩᱜ ᱛᱟᱢᱟ, ᱱᱟᱯᱟᱭ ᱦᱚᱲ ᱦᱩᱭᱩᱜ ᱦᱩᱭᱩᱜ ᱛᱟᱢᱟ, ᱡᱚᱛᱚ ᱦᱚᱲ ᱟᱢ ᱫᱚ ᱥᱚᱨᱮᱥ ᱠᱚ ᱢᱚᱱᱮ ᱢᱮᱢᱟ, ᱟᱢ ᱫᱚ ᱰᱟᱠᱛᱟᱨ ᱵᱟᱝᱠᱷᱟᱱ ᱤᱧᱡᱤᱱᱤᱭᱟᱨ ᱵᱮᱱᱟᱜ ᱦᱩᱭᱩᱜ ᱛᱟᱢᱟ᱾ ᱡᱟᱦᱟᱱᱟᱜ ᱡᱷᱩᱴ ᱡᱷᱟᱢᱮᱞᱟ ᱠᱚᱨᱮ ᱫᱚ ᱟᱞᱚᱢ ᱛᱟᱦᱮᱱᱟ᱾ ᱟᱭᱳ ᱵᱟᱵᱟ ᱟᱯᱱᱟᱨᱟᱜ ᱥᱟᱫ ᱥᱚᱠ ᱛᱤᱨᱯᱤᱛ ᱞᱟᱹᱜᱤᱫ ᱛᱮ ᱜᱤᱫᱽᱨᱟᱹ ᱪᱮᱛᱟᱱ ᱪᱟᱯ ᱮᱢ ᱨᱮᱭᱟᱜ ᱦᱤᱥᱟᱹᱵ ᱜᱮ ᱵᱟᱹᱱᱩᱜᱼᱟ᱾ ᱛᱚᱵᱮ ᱠᱷᱟᱱ ᱪᱟᱯ ᱮᱢ ᱮᱢ ᱛᱮ ᱜᱤᱫᱽᱨᱟᱹ ᱯᱟᱪᱮᱭ ᱪᱟᱯ ᱪᱟᱯᱟᱜ ᱠᱟᱱ, ᱚᱱᱟ ᱯᱟᱦᱴᱟ ᱫᱚ ᱚᱠᱚᱭ ᱟᱭᱳ ᱵᱟᱵᱟ ᱦᱚᱸ ᱵᱟᱝ ᱠᱚ ᱦᱩᱫᱤᱥ ᱡᱚᱝ ᱠᱟᱱᱟ᱾ ᱢᱮᱱᱠᱷᱟᱱ ᱟᱭᱳ ᱵᱟᱵᱟ ᱠᱷᱚᱱ ᱮᱛᱚᱦᱚᱵ ᱠᱟᱛᱮ ᱯᱮᱲᱟ ᱯᱟᱹᱲᱦᱟᱹ, ᱟᱛᱳ ᱯᱩᱲᱥᱤ ᱚᱠᱚᱭ ᱦᱚᱸ ᱜᱤᱫᱽᱨᱟᱹ ᱛᱚ ᱵᱟᱝ ᱵᱚᱱ ᱢᱮᱛᱟ ᱠᱚ ᱠᱟᱱᱟ ᱡᱮ ᱟᱢ ᱫᱚ ᱦᱚᱲ ᱞᱮᱠᱟᱱ ᱦᱚᱲ ᱵᱮᱱᱟᱜ ᱦᱩᱭᱩᱜ ᱛᱟᱢᱟ᱾ ᱟᱨ ᱟᱯᱟ ᱦᱚᱯᱚᱱ ᱛᱟᱞᱟᱨᱮ ᱱᱚᱝᱠᱟᱱ ᱞᱟᱹᱭ ᱞᱟᱹᱯᱟᱹᱭ ᱵᱟᱝ ᱛᱟᱦᱮᱱ ᱠᱟᱱ ᱠᱷᱟᱹᱛᱤᱨ ᱜᱮ ᱢᱟᱹᱱᱢᱤᱭᱟᱜ ᱢᱟᱱᱚᱵᱤᱠᱚᱛᱟ ᱵᱳᱫᱷ ᱵᱟᱝ ᱯᱷᱚᱴᱮᱞᱚᱜ ᱠᱟᱱᱟ᱾ ᱜᱤᱫᱽᱨᱟᱹᱣᱟᱜ ᱠᱟᱹᱢᱤ ᱦᱚᱨᱟ ᱥᱟᱵᱟᱞᱚᱠ ᱠᱟᱛᱮ ᱨᱮᱦᱚᱸ ᱱᱟᱵᱟᱞᱚᱠ ᱞᱮᱠᱟᱜᱮ ᱧᱮᱞᱚᱜ ᱠᱟᱱᱟ᱾ ᱟᱨ ᱜᱷᱟᱨᱚᱸᱡᱽ ᱨᱮ, ᱥᱚᱢᱟᱡᱽ ᱨᱮ, ᱡᱟᱹᱛᱤ ᱛᱟᱞᱟᱨᱮ, ᱢᱟᱹᱱᱢᱤ ᱛᱟᱞᱟᱨᱮ, ᱫᱤᱥᱚᱢ ᱛᱟᱞᱟᱨᱮ ᱥᱤᱨᱡᱟᱹᱜ ᱠᱟᱱᱟ ᱵᱟᱹᱲᱤᱡ ᱚᱨᱥᱚᱝ᱾ ᱛᱤᱱᱟᱹᱜ ᱜᱟᱱ ᱟᱵᱚᱣᱟᱜ ᱞᱟᱹᱠᱛᱤ, ᱤᱱᱟᱹᱜ ᱜᱟᱱ ᱥᱟᱧᱪᱟᱣ ᱞᱮᱠᱷᱟᱱ ᱥᱮ ᱡᱚᱜᱟᱲ ᱞᱮᱠᱷᱟᱱ ᱫᱤᱱ ᱫᱚ ᱵᱟᱝ ᱯᱟᱨᱚᱢᱚᱜᱼᱟ᱾ ᱟᱨ ᱥᱟᱱᱟᱢ ᱠᱚᱣᱟᱜ ᱦᱚᱲᱢᱚ ᱜᱮ 3.5 ᱢᱚᱠᱟ ᱡᱮᱞᱮᱧᱟ ᱟᱯᱱᱟᱨᱟᱜ ᱛᱤ ᱛᱮ, ᱛᱚᱵᱮ ᱠᱷᱟᱱ 3.5 ᱢᱚᱠᱟ ᱚᱲᱟᱜ ᱵᱮᱱᱟᱣ ᱠᱟᱛᱮ ᱪᱮᱫᱟᱜ ᱵᱟᱵᱚᱱ ᱛᱤᱨᱯᱤᱛᱚᱜ ᱠᱟᱱᱟ? ᱱᱤᱨᱤᱵᱤᱞᱤ ᱥᱟᱺᱦᱤᱡ ᱛᱟᱲᱟᱢ ᱵᱟᱲᱟ ᱞᱟᱹᱜᱤᱫ ᱛᱮ, ᱛᱟᱦᱮᱱ ᱞᱟᱹᱜᱤᱫ ᱛᱮ, ᱟᱭᱢᱟ ᱯᱷᱟᱸᱠᱟ ᱡᱟᱭᱜᱟ ᱛᱟᱦᱮᱱ ᱞᱟᱹᱠᱛᱤᱜ ᱠᱟᱱᱟ᱾ ᱵᱟᱠᱷᱟᱱ ᱦᱚᱲᱢᱚ ᱟᱨ ᱨᱟᱹᱥᱠᱟᱹ ᱡᱚᱛᱷᱟᱛ ᱞᱮᱠᱟ ᱵᱟᱝ ᱯᱟᱥᱱᱟᱜᱼᱟ᱾ ᱟᱨ ᱱᱚᱣᱟ ᱥᱤᱠᱷᱱᱟᱹᱛ ᱨᱮᱱᱟᱜ ᱠᱟᱛᱷᱟ ᱦᱚᱸ ᱱᱚᱝᱠᱟ ᱜᱮ, ᱦᱚᱨᱚᱜ ᱨᱮᱱᱟᱜ ᱠᱟᱛᱷᱟ ᱦᱚᱸ ᱚᱱᱠᱟ ᱜᱮ᱾ ᱛᱤᱱᱟᱹᱜ ᱜᱟᱱ ᱥᱠᱩᱞ ᱠᱚᱞᱮᱡᱽ ᱨᱮ ᱥᱤᱞᱮᱵᱟᱥ ᱯᱟᱲᱦᱟᱣ ᱞᱟᱹᱠᱛᱤ, ᱛᱤᱱᱟᱹᱜ ᱜᱟᱱ ᱥᱮᱬᱟ ᱨᱮᱱᱟᱜ ᱞᱟᱹᱠᱛᱤ, ᱟᱨ ᱪᱟᱹᱠᱨᱤ ᱵᱟᱹᱠᱨᱤ ᱧᱟᱢ ᱞᱟᱹᱜᱤᱫ ᱛᱮ ᱛᱤᱱᱟᱹᱜ ᱜᱟᱱ ᱞᱟᱹᱠᱛᱤ, ᱠᱷᱟᱹᱞᱤ ᱤᱱᱟᱹᱜ ᱫᱷᱟᱹᱵᱤᱡ ᱜᱮ ᱜᱤᱫᱽᱨᱟᱹ ᱟᱴᱚᱠ ᱫᱚᱦᱚ ᱠᱟᱭ ᱛᱤᱥ ᱦᱚᱸ ᱟᱭᱳ ᱵᱟᱵᱟ ᱢᱚᱱᱮ ᱟᱨ ᱡᱚᱛᱷᱟᱛ ᱥᱟᱺᱦᱤᱡ ᱫᱚ ᱜᱤᱫᱽᱨᱟᱹ ᱵᱟᱝ ᱠᱚ ᱛᱤᱨᱯᱤᱛᱚᱜ ᱠᱟᱱᱟ᱾ ᱞᱟᱹᱠᱛᱤ ᱠᱷᱚᱱ ᱡᱟᱹᱥᱛᱤ ᱡᱩᱫᱤ ᱜᱤᱫᱽᱨᱟᱹ ᱥᱤᱠᱷᱱᱟᱹᱛ ᱵᱟᱭ ᱧᱟᱢᱟ ᱥᱮ ᱵᱟᱭ ᱦᱟᱛᱟᱣᱟ, ᱛᱚᱵᱮ ᱠᱷᱟᱱ ᱩᱱᱤ ᱜᱤᱫᱟᱹᱨ ᱫᱚ ᱡᱚᱛᱷᱟᱛ ᱦᱚᱨ ᱫᱚ ᱵᱟᱭ ᱦᱚᱨ ᱫᱟᱲᱮᱭᱟᱜᱼᱟ᱾ ᱪᱟᱹᱠᱨᱤᱭᱟᱭ, ᱴᱟᱠᱟᱭ ᱨᱳᱡᱽᱜᱟᱨᱟ, ᱯᱷᱟᱭᱤᱞ ᱨᱮ ᱛᱚᱞ ᱮᱥᱮᱫ ᱢᱟᱨᱟᱝ ᱢᱟᱨᱟᱝ ᱰᱤᱜᱽᱨᱤ ᱥᱟᱠᱟᱢ ᱛᱟᱦᱮᱱ ᱛᱟᱭᱟ, ᱛᱚᱵᱮ ᱠᱷᱟᱱ ᱡᱤᱭᱚᱱ ᱰᱟᱦᱟᱨ ᱨᱮ ᱟᱭᱟᱜ ᱡᱚᱛᱷᱟᱛ ᱞᱮᱠᱟ ᱵᱤᱵᱮᱠ ᱵᱩᱫᱽᱫᱷᱤ ᱫᱚ ᱵᱟᱝ ᱯᱟᱥᱱᱟᱜ ᱛᱟᱭᱟ᱾ ᱴᱟᱠᱟᱧ ᱨᱳᱡᱽᱜᱟᱨ ᱠᱮᱫᱟ, ᱡᱚᱢ ᱧᱩ ᱠᱤᱫᱟᱹᱧ, ᱥᱮᱛᱟᱜ ᱠᱷᱚᱱ ᱟᱹᱭᱩᱵ ᱮᱱᱟ, ᱱᱚᱣᱟ ᱜᱮ ᱠᱤ ᱢᱟᱹᱱᱢᱤᱭᱟᱜ ᱡᱤᱭᱚᱱ ᱪᱤᱛᱟᱹᱨ? ᱟᱨ ᱱᱚᱝᱠᱟᱱ ᱢᱚᱱᱳᱵᱷᱟᱵ ᱟᱭᱢᱟ ᱦᱚᱲᱟᱜ ᱢᱮᱱᱟᱜ ᱠᱷᱟᱹᱛᱤᱨ ᱟᱵᱚᱣᱟᱜ ᱦᱟᱞᱚᱛ ᱫᱚ ᱱᱚᱜᱼᱚ ᱱᱚᱝᱠᱟ᱾ ᱟᱨ ᱱᱚᱜᱼᱚᱭ ᱱᱚᱰᱮ ᱜᱮ ᱥᱤᱠᱷᱱᱟᱹᱛ ᱨᱮᱱᱟᱜ ᱟᱱᱟᱴ᱾ ᱟᱵᱚ ᱡᱩᱫᱤ ᱜᱤᱫᱽᱨᱟᱹ ᱦᱚᱲ ᱵᱚᱱ ᱠᱷᱚᱡᱚᱜᱼᱟ, ᱛᱚᱵᱮ ᱠᱷᱟᱱ ᱦᱩᱰᱤᱧ ᱩᱢᱮᱨ ᱠᱷᱚᱱ ᱜᱮ ᱦᱚᱲᱮ ᱨᱮᱱᱟᱜ ᱨᱤᱠᱟᱹᱭ ᱦᱩᱭᱩᱜ ᱛᱟᱵᱚᱱᱟ᱾ ᱵᱟᱝᱠᱷᱟᱱ ᱩᱱᱤ ᱜᱤᱫᱽᱨᱟᱹ ᱫᱚ ᱜᱤᱫᱽᱨᱟᱹ ᱜᱮᱭ ᱛᱟᱦᱮᱱᱟ, ᱦᱚᱲ ᱫᱚ ᱵᱟᱭ ᱦᱚᱲ ᱫᱟᱲᱮᱭᱟᱜᱼᱟ᱾ ᱪᱮᱫᱟᱜ ᱥᱮ ᱥᱤᱞᱮᱵᱟᱥ ᱵᱟᱦᱨᱮ ᱯᱩᱛᱷᱤ ᱯᱟᱛᱷᱟᱢ ᱵᱟᱫ ᱠᱟᱛᱮ ᱦᱚᱸ ᱡᱮ ᱟᱨᱚ ᱟᱭᱢᱟ ᱞᱮᱠᱟ ᱯᱩᱛᱷᱤ ᱯᱟᱛᱷᱟᱢ ᱛᱟᱞᱟᱛᱮ ᱢᱤᱫ ᱵᱷᱮᱜᱟᱨ ᱥᱤᱠᱷᱱᱟᱹᱛ ᱦᱟᱢᱮᱴ ᱜᱟᱱᱚᱜᱼᱟ, ᱱᱚᱝᱠᱟᱱᱟᱜ ᱦᱩᱫᱤᱥ ᱫᱤᱥᱟᱹ ᱫᱚ ᱜᱤᱫᱽᱨᱟᱹ ᱴᱷᱮᱱ ᱮᱠᱟᱞ ᱵᱟᱝ ᱵᱚᱱ ᱴᱷᱮᱥᱟᱣ ᱦᱚᱪᱚᱣᱟᱜ ᱠᱟᱱᱟ᱾ ᱱᱚᱣᱟ ᱥᱚᱢᱟᱡᱽ, ᱯᱚᱨᱤᱵᱮᱥ, ᱢᱟᱹᱱᱢᱤ ᱛᱟᱞᱟ ᱠᱷᱚᱱ ᱢᱟᱱᱚᱵᱤᱠ ᱨᱮᱱᱟᱜ ᱵᱤᱥᱮᱥ ᱥᱤᱠᱠᱷᱟ ᱡᱮ ᱧᱟᱢᱚᱜᱼᱟ, ᱚᱱᱟ ᱯᱟᱦᱴᱟ ᱫᱚ ᱟᱭᱢᱟ ᱯᱟᱹᱴᱷᱩᱣᱟᱹ ᱴᱷᱮᱱ ᱜᱮ ᱥᱟᱦᱟ ᱨᱮ ᱛᱟᱦᱮᱱ ᱠᱟᱱᱟ᱾ ᱟᱨ ᱱᱚᱜᱼᱚᱭ ᱱᱚᱰᱮ ᱜᱮ ᱢᱟᱹᱱᱢᱤᱭᱟᱜ ᱵᱮᱞᱟᱦᱟᱱᱛᱤ, ᱡᱟᱹᱛᱤ ᱨᱮᱱᱟᱜ ᱵᱮᱞᱟᱦᱟᱱᱛᱤ, ᱫᱤᱥᱚᱢ ᱨᱮᱱᱟᱜ ᱵᱮᱞᱟᱦᱟᱱᱛᱤ, ᱥᱟᱶᱦᱮᱫ ᱨᱮᱱᱟᱜ ᱵᱮᱞᱟᱦᱟᱱᱛᱤ᱾ ᱢᱤᱫᱴᱟᱝ ᱡᱟᱹᱛᱤ ᱞᱮᱠᱟᱛᱮ, ᱢᱤᱫᱴᱟᱝ ᱢᱟᱹᱱᱢᱤ ᱞᱮᱠᱟᱛᱮ ᱡᱩᱫᱤ ᱟᱵᱚ ᱵᱚᱦᱚᱜ ᱛᱩᱞ ᱠᱟᱛᱮ ᱛᱟᱦᱮᱱ ᱦᱩᱭᱩᱜ ᱛᱟᱵᱚᱱᱟ, ᱛᱚᱵᱮ ᱠᱷᱟᱱ ᱡᱩᱢᱤᱫ, ᱥᱤᱠᱷᱱᱟᱹᱛ, ᱞᱟᱠᱪᱟᱨ, ᱦᱩᱞᱥᱟᱹᱭ ᱪᱮᱛᱟᱱ ᱨᱮ ᱟᱵᱚ ᱵᱮᱥᱤ ᱡᱳᱨ ᱮᱢᱚᱜ ᱦᱩᱭᱩᱜ ᱛᱟᱵᱚᱱᱟ᱾ ᱟᱨ ᱱᱚᱣᱟ ᱠᱚ ᱯᱩᱱᱭᱟ ᱡᱩᱫᱤ ᱠᱚᱢ ᱡᱩᱨᱤᱜᱼᱟ, ᱛᱚᱵᱮ ᱠᱷᱟᱱ ᱢᱤᱫᱴᱟᱝ ᱡᱟᱹᱛᱤ ᱦᱚᱸ ᱟᱨ ᱢᱤᱫᱴᱟᱝ ᱡᱟᱹᱛᱤ ᱠᱷᱚᱱᱮ ᱠᱚᱢ ᱡᱩᱨᱤᱜᱼᱟ᱾ ᱱᱟᱦᱟᱜ ᱫᱚ ᱟᱨ ᱢᱤᱫᱴᱟᱝ ᱥᱟᱶᱛᱟ ᱨᱮ ᱩᱢᱩᱞ ᱦᱮᱡ ᱟᱠᱟᱱᱟ ᱟᱨ ᱥᱤᱠᱷᱱᱟᱹᱛ ᱨᱮᱱᱟᱜ ᱰᱟᱦᱟᱨ ᱛᱮᱵᱚᱱ ᱪᱟᱪᱚ ᱤᱫᱤᱜ ᱠᱟᱱᱟ ᱨᱟᱡᱽ ᱟᱹᱨᱤᱭᱟᱜ ᱟᱠᱷᱲᱟ ᱢᱟᱸᱰᱮᱨ ᱨᱮ᱾ ᱦᱟᱹᱯᱤᱫᱚᱜ ᱠᱟᱱᱟ ᱱᱟᱪᱚᱱᱤᱭᱟᱹ, ᱢᱟᱹᱫᱟᱹᱲᱤᱭᱟᱹ, ᱧᱮᱧᱮᱞᱤᱭᱟᱹ, ᱨᱩᱥᱤᱠᱟ ᱠᱚᱣᱟᱜ ᱟᱸᱥ᱾ ᱟᱨ ᱱᱚᱝᱠᱟᱱ ᱥᱚᱞᱚᱜ ᱵᱚᱠᱚᱜ ᱰᱟᱢ ᱰᱟᱦᱮ ᱚᱵᱚᱥᱛᱟ ᱨᱮ ᱛᱟᱦᱮᱸ ᱠᱟᱛᱮ ᱟᱵᱚ ᱪᱮᱫ ᱠᱚᱵᱚᱱ ᱵᱷᱟᱹᱵᱤᱛᱮᱫ ᱟᱨ ᱚᱠᱟ ᱵᱷᱟᱹᱞᱟᱹᱭ ᱟᱸᱥ ᱛᱮ ᱡᱮ ᱟᱵᱚ ᱵᱚᱱ ᱞᱚᱵᱚᱫᱷᱤᱭᱟᱹ ᱤᱫᱤᱜ ᱠᱟᱱ, ᱚᱱᱟ ᱜᱮ ᱵᱟᱝ ᱵᱚᱱ ᱵᱟᱰᱟᱭᱟ᱾ ᱵᱩᱡᱽ ᱠᱟᱛᱮᱫ ᱦᱚᱸᱠᱚ ᱟᱨ ᱵᱟᱝ ᱵᱩᱡᱽ ᱠᱟᱛᱮᱫ ᱦᱚᱸᱠᱚ ᱟᱨ ᱦᱚᱲᱟᱜ ᱥᱤᱠᱟᱹᱣ ᱛᱮᱦᱚᱸ ᱠᱚ ᱟᱨ ᱡᱟᱹᱛᱤᱭᱟᱹᱨᱤ ᱦᱚᱠ ᱟᱹᱭᱫᱟᱹᱨ ᱜᱚᱱᱚᱛᱚᱱᱛᱨᱚ ᱞᱮᱠᱟ ᱛᱮᱦᱚᱸ ᱠᱚ ᱟᱵᱚ ᱥᱟᱱᱛᱟᱲ ᱡᱟᱹᱛᱤ ᱛᱟᱞᱟᱨᱮ ᱢᱤᱫ ᱦᱟᱦᱟᱲᱟᱜ ᱟᱹᱨᱩ ᱡᱷᱟᱞᱠᱟᱜ ᱠᱟᱱᱟ᱾ ᱢᱤᱫ ᱚᱠᱛᱚ ᱫᱚ ᱟᱵᱚ ᱟᱹᱫᱤᱵᱟᱹᱥᱤ ᱛᱟᱞᱟᱨᱮ ᱥᱟᱢᱟᱡᱤᱠ ᱥᱟᱥᱚᱱ ᱵᱮᱵᱚᱥᱛᱷᱟ ᱟᱹᱰᱤ ᱱᱟᱯᱟᱭ ᱛᱟᱦᱮᱸ ᱠᱟᱱᱟ᱾ ᱥᱟᱢᱟᱡᱤᱠ ᱠᱟᱹᱢᱤ ᱦᱚᱨᱟ ᱦᱚᱸ ᱟᱹᱰᱤ ᱜᱮ ᱥᱚᱨᱮᱥ᱾ ᱟᱨ ᱥᱟᱱᱟᱢ ᱠᱚᱜᱮ ᱡᱚᱛᱷᱟᱛ ᱢᱮᱱᱛᱮ ᱵᱚᱱ ᱦᱮᱸ ᱵᱟᱛᱟᱣᱮᱫ ᱛᱟᱦᱮᱸᱫ᱾ ᱟᱨ ᱚᱱᱟ ᱥᱟᱢᱟᱡᱤᱠ ᱟᱹᱱ ᱟᱹᱨᱤ ᱞᱮᱠᱟᱛᱮ ᱢᱚᱬᱮ ᱦᱚᱲᱟᱜ ᱠᱟᱹᱢᱤ ᱦᱚᱨᱟ ᱦᱚᱸ ᱫᱤᱥ ᱦᱩᱫᱤᱥ ᱛᱟᱞᱟ ᱛᱮᱜᱮ ᱥᱚᱢᱟᱡᱽ ᱨᱮᱱᱟᱜ ᱯᱟᱲᱟ ᱯᱩᱲᱥᱤᱭᱟᱜ ᱫᱩᱠ ᱥᱩᱠ ᱵᱤᱪᱟᱹᱨ ᱟᱪᱟᱨ ᱥᱟᱶᱛᱮ ᱟᱭᱢᱟ ᱥᱟᱢᱟᱡᱤᱠ ᱠᱟᱹᱢᱤ ᱦᱚᱨᱟ ᱦᱚᱸ ᱥᱤᱜᱤᱞ ᱥᱟᱹᱛᱚᱜ ᱠᱟᱱ ᱛᱟᱦᱮᱸᱫ᱾ ᱛᱚᱵᱮ ᱠᱷᱟᱱ ᱚᱠᱛᱚ ᱥᱟᱶ ᱛᱟᱞ ᱢᱤᱞᱟᱹᱣ ᱢᱤᱞᱟᱹᱣ ᱛᱮ ᱟᱨ ᱢᱟᱹᱱᱢᱤᱭᱟᱜ ᱢᱟᱱᱚᱵᱤᱠ ᱢᱩᱞᱞᱚᱵᱳᱫᱷ ᱟᱹᱨᱩ ᱟᱹᱨᱩ ᱛᱮ ᱱᱤᱛ ᱫᱚ ᱢᱤᱫ ᱦᱟᱦᱟᱲᱟᱜ ᱴᱷᱟᱶ ᱨᱮᱵᱚᱱ ᱴᱷᱮᱥᱟᱣ ᱟᱠᱟᱱᱟ᱾ ᱢᱮᱱᱫᱚ ᱥᱟᱢᱟᱡᱤᱠ ᱠᱟᱹᱢᱤ ᱦᱚᱨᱟ ᱨᱮᱱᱟᱜ ᱴᱷᱟᱶ ᱨᱮ ᱫᱟᱣ ᱦᱟᱛᱟᱣ ᱟᱠᱟᱫᱟᱭ ᱨᱟᱡᱽᱱᱤᱛᱤ ᱨᱮᱱᱟᱜ ᱚᱵᱚᱥᱛᱷᱟ᱾ ᱥᱚᱢᱟᱡᱽ ᱨᱮ ᱢᱚᱬᱮ ᱵᱟᱵᱟᱣᱟᱜ ᱩᱭᱦᱟᱹᱨ ᱵᱷᱟᱵᱽᱱᱟ ᱵᱚᱫᱚᱞᱚᱜ ᱠᱟᱱᱟ ᱟᱨ ᱵᱚᱞᱚᱱ ᱠᱟᱱᱟ ᱚᱸᱰᱮ ᱜᱮ ᱨᱟᱡᱽᱱᱤᱛᱤ ᱨᱮᱱᱟᱜ ᱚᱨᱥᱚᱝ᱾ ᱟᱨ ᱚᱱᱟ ᱚᱨᱥᱚᱝ ᱟᱵᱚ ᱴᱷᱮᱱ ᱜᱟᱹᱦᱤᱨ ᱥᱟᱺᱦᱤᱡ ᱦᱮᱡ ᱫᱟᱵ ᱟᱠᱟᱫ ᱠᱷᱟᱹᱛᱤᱨ ᱜᱮ ᱱᱟᱦᱟᱜ ᱫᱚ ᱵᱮᱥᱤᱜ ᱠᱟᱱᱟ ᱟᱹᱫᱤᱵᱟᱹᱥᱤ ᱛᱟᱞᱟᱨᱮ ᱛᱟᱯᱟᱢ, ᱜᱚᱯᱚᱡ, ᱦᱤᱸᱥᱟᱹ ᱥᱩᱭᱟᱹ, ᱮᱱᱮᱡ ᱥᱮᱨᱮᱧ, ᱫᱷᱚᱨᱚᱢ ᱠᱚᱨᱚᱢ ᱛᱟᱞᱟᱨᱮ ᱵᱷᱮᱜᱟᱨ ᱦᱟᱹᱴᱤᱧ᱾ ᱛᱚᱵᱮ ᱠᱷᱟᱱ ᱥᱟᱱᱛᱟᱲ ᱥᱚᱢᱟᱡᱽ ᱨᱮ ᱢᱚᱬᱮ ᱵᱟᱵᱟᱣᱟᱜ ᱴᱷᱟᱶ ᱫᱚ ᱩᱠᱩᱨ ᱪᱟᱵᱟᱜ ᱠᱟᱱᱟ? ᱩᱱᱠᱩ ᱟᱛᱮᱫ ᱜᱮᱛᱚ ᱥᱟᱱᱟᱢ ᱞᱮᱠᱟᱱᱟᱜ ᱥᱟᱢᱟᱡᱤᱠ ᱠᱟᱹᱢᱤ ᱥᱩᱥᱟᱹᱨᱚᱜ ᱠᱟᱱᱟ᱾ ᱠᱷᱟᱹᱞᱤ ᱩᱱᱠᱩ ᱠᱚ ᱵᱷᱮᱜᱟᱨ ᱦᱟᱹᱴᱤᱧᱚᱜ ᱠᱟᱱᱟ ᱨᱟᱡᱽᱱᱤᱛᱤ ᱨᱮᱱᱟᱜ ᱫᱚᱞᱟᱫᱚᱞᱤ ᱛᱮ᱾ ᱱᱚᱣᱟ ᱠᱤ ᱟᱵᱚ ᱥᱟᱱᱛᱟᱲ ᱥᱚᱢᱟᱡᱽ ᱨᱮᱱᱟᱜ ᱢᱤᱫ ᱥᱟᱢᱟᱡᱤᱠ ᱟᱡᱟᱨ ᱵᱟᱝ ᱠᱟᱱᱟ? ᱡᱟᱦᱟᱸ ᱟᱡᱟᱨ ᱨᱮᱵᱚᱱ ᱦᱟᱸᱥ ᱦᱟᱨᱠᱮᱛ ᱛᱮ ᱢᱤᱫ ᱫᱤᱱ ᱦᱤᱞᱳᱜ ᱥᱟᱱᱛᱟᱲ ᱵᱚᱭᱦᱟ ᱢᱤᱥᱨᱟ ᱛᱟᱠᱚ ᱵᱟᱝ ᱵᱚᱱ ᱨᱟᱯᱟᱡ ᱪᱟᱬ ᱢᱟᱰᱚᱜᱼᱟ? ᱤᱧ ᱫᱩᱧ ᱢᱮᱱᱟ, ᱨᱟᱡᱽᱱᱤᱛᱤ ᱫᱚ ᱵᱟᱹᱲᱤᱡ ᱵᱟᱝ ᱠᱟᱱᱟ, ᱢᱮᱱᱠᱷᱟᱱ ᱟᱵᱚ ᱥᱟᱱᱛᱟᱲ ᱠᱚᱫᱚ ᱨᱟᱡᱽᱱᱤᱛᱤ ᱠᱟᱛᱮ ᱛᱤᱱᱟᱹᱜ ᱜᱟᱱ ᱵᱚᱱ ᱦᱚᱲ ᱟᱠᱟᱱᱟ ᱥᱮ ᱦᱚᱲᱟᱜ ᱛᱟᱭᱚᱢ ᱨᱮᱜᱮ ᱢᱮᱱᱟᱜ ᱵᱚᱱᱟ, ᱚᱱᱟ ᱫᱚ ᱵᱟᱲᱮ ᱫᱤᱥᱚᱢ ᱥᱮᱫ ᱠᱚᱭᱚᱜ ᱞᱮᱠᱷᱟᱱ ᱜᱮ ᱵᱟᱰᱟᱭᱚᱜᱼᱟ᱾ ᱢᱮᱱᱠᱷᱟᱱ ᱥᱟᱢᱟᱡᱤᱠ ᱱᱤᱛᱤ ᱥᱟᱞᱟᱜ ᱨᱟᱡᱽᱱᱤᱛᱤ ᱢᱮᱥᱟ ᱠᱟᱛᱮ ᱟᱢᱟᱜ ᱥᱮᱨᱣᱟ, ᱟᱢᱟᱜ ᱞᱟᱠᱪᱟᱨ, ᱟᱢᱟᱜ ᱟᱹᱨᱤ, ᱟᱢᱟᱜ ᱯᱟᱹᱨᱥᱤ ᱞᱚᱴᱚᱢ ᱠᱟᱛᱮ ᱟᱢ ᱫᱚ ᱛᱤᱦᱤᱧ ᱚᱠᱟ ᱦᱚᱨ ᱨᱮ ᱢᱮᱱᱟᱢᱟ? ᱥᱤᱠᱷᱱᱟᱹᱛ ᱟᱱ ᱢᱟᱹᱱᱢᱤ ᱠᱚᱫᱚ ᱥᱟᱱᱟᱢ ᱠᱚ ᱱᱟᱜᱟᱨᱤᱭᱟᱹᱭᱮᱱ, ᱪᱟᱹᱠᱨᱤ ᱦᱚᱲ ᱠᱚ ᱢᱟᱠᱚ ᱫᱤᱠᱩ ᱪᱟᱵᱟᱜ ᱠᱟᱱ, ᱨᱮᱸᱜᱮᱡ ᱦᱚᱲ ᱢᱟᱠᱚ ᱵᱟᱡᱟᱨᱤᱭᱟᱹᱜ ᱠᱟᱱ᱾ ᱛᱚᱵᱮ ᱠᱷᱟᱱ ᱚᱱᱟ ᱨᱮᱱᱟᱜ ᱛᱮᱞᱟ ᱩᱭᱦᱟᱹᱨ ᱞᱮᱠᱷᱟᱱ ᱫᱚ ᱫᱤᱥ ᱦᱩᱫᱤᱥ ᱦᱟᱦᱟᱲᱟᱜ ᱜᱮ ᱟᱴᱠᱟᱨᱚᱜᱼᱟ᱾ ᱵᱟᱹᱭ ᱵᱟᱹᱭ ᱛᱮ ᱟᱵᱚ ᱛᱤᱦᱤᱧ ᱡᱟᱹᱥᱛᱤ ᱢᱩᱦᱤᱢ ᱥᱮᱱ ᱵᱚᱱ ᱞᱟᱦᱟ ᱥᱮᱱᱚᱜ ᱠᱟᱱᱟ᱾ ᱟᱨ ᱚᱱᱠᱟᱱ ᱦᱟᱞᱚᱛ ᱠᱷᱚᱱ ᱟᱵᱚ ᱚᱣᱟᱨ ᱨᱟᱠᱟᱵ ᱞᱮᱠᱟᱱ ᱦᱚᱲ ᱜᱮ ᱵᱟᱹᱭ ᱵᱟᱹᱭ ᱛᱮᱫᱚ ᱠᱚ ᱟᱫ ᱤᱫᱤᱜ ᱠᱟᱱᱟ᱾ ᱚᱠᱚᱭ ᱞᱟᱦᱟᱨᱮ ᱦᱚᱨ ᱨᱮ ᱛᱤᱸᱜᱩ ᱠᱟᱛᱮ ᱟᱯᱱᱟᱨᱟᱜ ᱞᱟᱹᱜᱤᱫ ᱛᱮ, ᱦᱚᱲᱟᱜ ᱞᱟᱹᱜᱤᱫ ᱛᱮ ᱚᱱᱠᱟᱱ ᱢᱟᱱᱚᱵᱤᱠ ᱢᱟᱱᱚᱵᱚᱛᱟ 21ᱵᱤᱝᱥᱚ ᱥᱚᱛᱟᱵᱫᱤ ᱨᱮᱫᱚ ᱵᱟᱝ ᱠᱚ ᱧᱮᱞᱚᱜ ᱠᱟᱱᱟ ᱡᱮ ᱚᱠᱚᱭ ᱟᱵᱚ ᱞᱟᱹᱜᱤᱫ ᱛᱮᱭ ᱠᱩᱨᱩᱢᱩᱴᱩᱭᱟ᱾ ᱱᱟᱦᱟᱜ ᱢᱟ ᱪᱟᱹᱠᱨᱤ ᱵᱟᱹᱠᱨᱤ ᱦᱚᱲ ᱵᱚᱱ ᱥᱟᱸᱜᱮ ᱤᱫᱤᱜ ᱠᱟᱱᱟ, ᱥᱤᱠᱷᱱᱟᱹᱛ ᱦᱚᱲ ᱵᱚᱱ ᱵᱮᱥᱤ ᱪᱟᱞᱟᱜ ᱠᱟᱱᱟ, ᱥᱟᱱᱛᱟᱲ ᱚᱲᱟᱜ ᱨᱮ ᱡᱚᱢ ᱧᱩ ᱠᱩᱲᱟᱹᱜ ᱠᱟᱱ ᱜᱮᱭᱟ᱾ ᱜᱟᱢᱟᱞ ᱜᱟᱢᱟᱞ ᱱᱟᱦᱟᱜ ᱫᱚ ᱱᱟᱢᱟᱞ ᱠᱟᱹᱢᱤ ᱦᱚᱸᱵᱚᱱ ᱛᱷᱩᱠᱩᱢ ᱟᱠᱟᱫ ᱜᱮᱭᱟ ᱢᱮᱱ ᱜᱟᱱᱚᱜᱼᱟ᱾ ᱮᱱᱛᱮ ᱨᱮᱦᱚᱸ ᱪᱮᱫᱟᱜ ᱟᱵᱚᱣᱟᱜ ᱦᱚᱲᱚᱜ ᱨᱮᱱᱟᱜ ᱜᱷᱟᱴᱛᱤ ᱢᱮᱱᱟᱜᱼᱟ? ᱜᱚᱢᱠᱮ, ᱛᱤᱦᱤᱧ ᱟᱢ ᱠᱤ ᱜᱟᱨᱡᱟᱣ ᱟᱛᱮ ᱮᱢ ᱢᱮᱱ ᱫᱟᱲᱮ ᱠᱮᱭᱟ ᱡᱮ ᱤᱧ ᱫᱚ ᱡᱚᱛᱷᱟᱛᱤᱧ ᱦᱚᱲ ᱟᱠᱟᱱᱟ? ᱚᱞ ᱯᱟᱲᱦᱟᱣ ᱥᱮᱬᱟ ᱠᱟᱛᱮ ᱟᱢᱟᱜ ᱩᱫᱩᱜ ᱰᱟᱦᱟᱨ, ᱟᱢᱟᱜ ᱠᱟᱹᱢᱤ ᱦᱚᱨᱟ ᱨᱮ ᱟᱢᱨᱮᱱ ᱯᱩᱲᱥᱤ ᱢᱟᱹᱱᱢᱤᱭᱟᱜ ᱚᱱᱟ ᱜᱮ ᱠᱤ ᱢᱟᱨᱥᱟᱞ ᱰᱟᱦᱟᱨ ᱠᱟᱱᱟ ᱛᱚ? ᱫᱤᱥᱚᱢ ᱨᱮᱱ ᱢᱟᱹᱱᱢᱤ ᱠᱚᱣᱟᱜ ᱥᱚᱱᱚᱛ ᱰᱟᱦᱟᱨ ᱠᱟᱱᱟ ᱛᱚ? ᱢᱚᱪᱟᱛᱮᱢ ᱢᱮᱱᱟ ᱦᱮᱸ, ᱛᱚᱵᱮ ᱠᱷᱟᱱ ᱟᱢᱟᱜ ᱢᱚᱱᱮᱛᱮ ᱛᱤᱥ ᱦᱚᱸ ᱮᱲᱮ ᱠᱟᱛᱷᱟ ᱫᱚ ᱵᱟᱝ ᱮ ᱢᱮᱱᱟ᱾ ᱟᱢᱟᱜ ᱢᱚᱱᱮ ᱢᱤᱫ ᱫᱷᱟᱣ ᱠᱩᱞᱤᱭᱮ ᱛᱟᱢ ᱥᱮ ᱥᱟᱱᱟᱢᱟᱜ ᱛᱮ ᱡᱚᱛᱚᱢ ᱟᱸᱜᱚᱪ ᱛᱤᱭᱟᱹᱜ ᱟᱠᱟᱫᱟ, ᱡᱟᱦᱟᱸ ᱥᱟᱹᱨᱤ, ᱚᱱᱟ ᱫᱚ ᱵᱟᱥᱛᱚᱵ ᱪᱤᱛᱟᱹᱨ ᱠᱚᱭᱚᱜ ᱠᱟᱛᱮ ᱥᱮᱬᱟᱭ ᱦᱩᱭᱩᱜᱼᱟ ᱟᱨ ᱥᱮᱬᱟᱣᱟᱠᱚ ᱦᱩᱭᱩᱜᱼᱟ, ᱯᱚᱛᱚᱵ ᱯᱟᱲᱦᱟᱣ ᱠᱟᱛᱮ ᱫᱚ ᱵᱟᱝ᱾ ᱟᱨ ᱚᱱᱟᱜᱮ ᱟᱢᱟᱜ ᱥᱚᱨᱮᱥ ᱢᱟᱹᱱᱢᱤ ᱡᱚᱱᱚᱢ ᱫᱚ ᱦᱩᱭᱩᱜᱼᱟ᱾ ᱡᱟᱱᱟᱢ ᱯᱟᱹᱨᱥᱤ ᱨᱟᱨᱟᱜ ᱠᱟᱱᱟ, ᱯᱟᱹᱨᱥᱤ ᱠᱩᱠᱷᱤ ᱨᱮ ᱥᱮᱨᱮᱧ ᱨᱟᱦᱟ ᱟᱫᱚᱜ ᱠᱟᱱᱟ ᱮᱴᱟᱜ ᱨᱟᱦᱟ ᱨᱮ᱾ ᱥᱮᱨᱣᱟ ᱟᱹᱨᱤ ᱢᱮᱥᱟᱭᱮᱱᱟ ᱮᱴᱟᱜ ᱥᱟᱶᱛᱮ᱾ ᱞᱟᱠᱪᱟᱨ ᱟᱠᱷᱲᱟ ᱱᱤᱥᱩᱱᱚᱜ ᱠᱟᱱᱟ ᱨᱟᱡᱽᱟᱹᱨᱤ ᱨᱮᱱᱟᱜ ᱦᱤᱸᱥᱟᱹᱛᱮ᱾ ᱛᱚᱵᱮ ᱠᱷᱟᱱ ᱜᱚᱢᱠᱮ, ᱟᱵᱚ ᱵᱟᱵᱚᱱ ᱟᱫᱚᱜ ᱠᱟᱱᱟ ᱟᱯᱱᱟᱨᱟᱜ ᱠᱟᱹᱭᱛᱮ? ᱟᱢ, ᱤᱧ, ᱟᱵᱚ, ᱟᱯᱮ, ᱥᱟᱱᱟᱢ ᱜᱮᱛᱚ ᱵᱚᱱ ᱦᱚᱲ ᱠᱟᱱᱟ᱾ ᱛᱚᱵᱮ ᱠᱷᱟᱱ ᱡᱚᱛᱷᱟᱛ ᱦᱚᱲ ᱫᱚ ᱛᱤᱥ ᱵᱚᱱ ᱦᱚᱲᱚᱜᱼᱟ? ᱢᱮᱫᱦᱟ ᱪᱮᱛᱟᱱ ᱨᱮ ᱢᱟᱹᱱᱢᱤ ᱢᱩᱴᱷᱟᱹᱱ ᱛᱟᱦᱮᱱ ᱠᱷᱟᱱ ᱜᱮ ᱠᱤ ᱦᱚᱲᱟᱜ ᱪᱤᱱᱦᱟᱹᱯ? ᱠᱩᱠᱞᱤᱜ ᱢᱟᱵᱚᱱ ᱫᱤᱥ ᱦᱩᱫᱤᱥ ᱟᱠᱷᱲᱟ ᱨᱮ ᱥᱚᱦᱮᱫ ᱠᱟᱛᱮ᱾ ᱥᱚᱱᱛᱚᱨᱚᱜ ᱨᱮᱱᱟᱜ ᱚᱠᱛᱚ ᱫᱚ ᱮᱛᱚᱦᱚᱵ ᱨᱮᱜᱮ, ᱵᱟᱨᱟᱵᱟᱨᱤ ᱨᱮᱫᱚ ᱵᱟᱝ᱾ ᱵᱟᱝᱠᱷᱟᱱ ᱦᱟᱯᱮ ᱦᱟᱭ ᱪᱚᱜ ᱠᱟᱛᱮ ᱟᱵᱚ ᱟᱞᱚᱵᱚᱱ ᱯᱟᱸᱡᱟᱭ ᱢᱟ ᱚᱠᱟ ᱫᱚ ᱠᱷᱮᱨᱣᱟᱞ ᱜᱟᱲ, ᱚᱠᱟ ᱫᱚ ᱥᱟᱱᱛᱟᱲᱟᱜ ᱞᱟᱠᱪᱟᱨ, ᱚᱠᱟ ᱫᱚ ᱥᱮᱨᱣᱟ ᱟᱹᱨᱤ, ᱚᱠᱟ ᱫᱚ ᱵᱤᱱᱛᱤ ᱵᱟᱠᱷᱮᱲ, ᱥᱟᱶᱦᱮᱫ, ᱥᱟᱶᱛᱟ ᱠᱷᱚᱱ ᱥᱟᱦᱟ ᱠᱟᱛᱮ ᱟᱵᱚ ᱛᱤᱦᱤᱧ ᱚᱠᱟ ᱦᱚᱨ ᱥᱮᱫ ᱵᱚᱱ ᱢᱚᱦᱰᱟ ᱟᱠᱟᱱᱟ?